ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱞᱚᱠᱠᱷᱤᱢᱩᱱᱤ ᱦᱟᱸᱥᱫᱟ, ᱥᱩᱢᱤᱛᱨᱟ ᱴᱩᱰᱩ ᱟᱨ ᱥᱚᱱᱢᱩᱱᱤ ᱥᱚᱨᱮᱱ᱾ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱞᱮᱱᱟ ᱞᱚᱠᱠᱷᱤᱢᱩᱱᱤ ᱦᱟᱸᱥᱫᱟ, ᱥᱩᱢᱤᱛᱨᱟ ᱴᱩᱰᱩ ᱟᱨ ᱥᱚᱱᱢᱩᱱᱤ ᱥᱚᱨᱮᱱ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱥᱩᱠᱞᱟᱞ ᱦᱟᱸᱥᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ 103 ᱟᱱᱟᱜ ᱢᱚᱱ ᱠᱤ ᱵᱟᱛ ᱟᱠᱷᱲᱟ ᱫᱚ ᱛᱮᱦᱮᱧ ᱟᱠᱟᱥᱵᱟᱱᱤ ᱨᱮ ᱩᱪᱷᱟᱹᱱ ᱮᱱᱟ᱾ ᱫᱟᱨᱟᱭ ᱠᱟᱱ 15 ᱟᱜᱚᱥᱴ ᱯᱷᱩᱨᱜᱟᱹᱞ ᱢᱟᱦᱟ ᱦᱤᱞᱚᱜ ᱫᱤᱥᱚᱢ ᱞᱟᱹᱜᱤᱫ ᱛᱮ ᱡᱟᱦᱟᱸᱭ ᱵᱤᱨ ᱵᱟᱱᱴᱟ ᱠᱚ ᱟᱠᱚᱣᱟᱜ ᱡᱤᱣᱤ ᱠᱚ ᱟᱞᱟᱭ ᱟᱠᱟᱫ ᱛᱟᱠᱚᱣᱟ, ᱩᱱᱠᱩ ᱢᱟᱱᱚᱛ ᱥᱚᱫᱚᱨ ᱫᱤᱥᱟᱹ ᱢᱮᱨᱤ ᱵᱮᱴᱤ ᱢᱮᱨᱟ ᱫᱮᱥ ᱧᱩᱛᱩᱢᱟᱱ ᱢᱤᱫ ᱚᱵᱷᱤᱡᱟᱱ ᱮᱛᱚᱦᱚᱵᱚᱜᱼᱟ ᱢᱮᱱᱛᱮ ᱢᱟᱱᱚᱛᱟᱱ ᱢᱟᱨᱟᱝ ᱢᱚᱱᱛᱨᱤ ᱫᱚᱭ ᱞᱟᱹᱭ ᱟᱠᱟᱫᱼᱟ᱾ ᱚᱱᱟ ᱚᱵᱷᱤᱡᱟᱱ ᱨᱮ ᱵᱤᱨ ᱵᱟᱱᱴᱟ ᱠᱚᱣᱟᱜ ᱩᱱᱩᱭᱦᱟᱹᱨ ᱛᱮ ᱟᱭᱢᱟ ᱟᱠᱷᱲᱟ ᱥᱟᱯᱲᱟᱣ ᱦᱩᱭᱩᱜᱼᱟ᱾ ᱫᱤᱥᱚᱢ ᱨᱮᱭᱟᱜ ᱞᱟᱠᱷ ᱞᱟᱠᱷ ᱜᱨᱟᱢ ᱯᱚᱧᱪᱟᱭᱮᱛ ᱨᱮ ᱩᱱᱩᱭᱦᱟᱹᱨ ᱫᱷᱤᱨᱤ ᱛᱷᱟᱯᱚᱱ ᱠᱟᱜ ᱦᱩᱭᱩᱜᱼᱟ᱾ ᱚᱱᱟ ᱚᱵᱷᱤᱡᱟᱱ ᱛᱟᱞᱟ ᱛᱮᱜᱮ ᱫᱤᱥᱚᱢ ᱡᱟᱠᱟᱛ ᱨᱮ ᱚᱢᱨᱤᱛ ᱠᱚᱞᱚᱥ ᱡᱟᱛᱨᱟ ᱧᱩᱢᱟᱱ ᱠᱟᱹᱢᱤ ᱦᱚᱨᱟ ᱦᱚᱸ ᱮᱛᱚᱦᱚᱵᱚᱜᱼᱟ᱾ ᱚᱱᱟ ᱠᱟᱹᱢᱤ ᱦᱚᱨᱟ ᱨᱮ 7500 ᱜᱚᱴᱟᱝ ᱴᱷᱤᱞᱤ ᱨᱮ ᱦᱟᱥᱟ ᱟᱨ ᱫᱟᱨᱮ ᱯᱚᱦᱟ ᱨᱚᱦᱚᱭ ᱠᱟᱛᱮ ᱫᱤᱥᱚᱢ ᱨᱮᱭᱟᱜ ᱵᱷᱤᱱᱟᱹ ᱵᱷᱤᱱᱟᱹ ᱴᱷᱟᱶ ᱠᱷᱚᱱ ᱫᱤᱞᱞᱤ ᱨᱮ ᱟᱹᱜᱩᱜᱼᱟ᱾ ᱚᱱᱟ ᱯᱟᱱᱛᱷᱟ ᱛᱟᱞᱟᱛᱮ ᱚᱱᱟ ᱦᱟᱥᱟ ᱟᱨ ᱯᱚᱦᱟ ᱫᱟᱨᱮ ᱚᱢᱨᱤᱛ ᱵᱟᱴᱤᱠᱟ ᱛᱮᱭᱟᱨ ᱦᱩᱭᱩᱜᱼᱟ ᱢᱮᱱᱛᱮ ᱢᱟᱱᱚᱛᱟᱱ ᱢᱟᱨᱟᱝ ᱢᱚᱱᱛᱨᱤ ᱫᱚᱭ ᱞᱟᱹᱭ ᱟᱠᱟᱫᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱱᱤᱥᱟᱹ ᱵᱤᱨᱩᱫᱽ ᱨᱮ ᱫᱤᱥᱚᱢ ᱦᱚᱲ ᱠᱚᱣᱟᱜ ᱞᱟᱹᱲᱦᱟᱹᱭ ᱨᱮᱭᱟᱜ ᱠᱟᱛᱷᱟ ᱦᱚᱸ ᱢᱚᱱ ᱠᱤ ᱵᱟᱛ ᱟᱠᱷᱲᱟ ᱨᱮ ᱥᱟᱵ ᱨᱟᱠᱟᱵ ᱟᱠᱟᱫᱼᱟ᱾ ᱩᱱᱤ ᱫᱚᱭ ᱞᱟᱹᱭ ᱟᱠᱟᱫᱼᱟ ᱡᱮ ᱵᱷᱟᱨᱚᱛ ᱫᱚ 10 ᱞᱟᱠᱷ ᱠᱤᱞᱳ ᱰᱨᱟᱜᱽ ᱱᱚᱥᱴᱚ ᱠᱟᱜ ᱨᱮᱭᱟᱜ ᱮ ᱨᱮᱠᱚᱨᱰ ᱟᱠᱟᱫᱼᱟ᱾ ᱚᱱᱟ ᱱᱤᱥᱟᱹᱟᱱ ᱥᱟᱢᱚᱜᱨᱤ ᱠᱚ ᱨᱮᱭᱟᱜ ᱜᱚᱱᱚᱝ ᱫᱚ 12,000 ᱠᱳᱴᱤ ᱴᱟᱠᱟ ᱠᱷᱚᱱ ᱦᱚᱸ ᱰᱷᱮᱨᱟ ᱢᱮᱱᱛᱮ ᱩᱱᱤ ᱫᱚᱭ ᱞᱟᱹᱭ ᱟᱠᱟᱫᱼᱟ᱾ ᱱᱤᱥᱟᱹ ᱵᱟᱹᱜᱤ ᱦᱚᱪᱚ ᱚᱵᱷᱤᱡᱟᱱ ᱨᱮ ᱥᱮᱞᱮᱫ ᱟᱠᱟᱱ ᱥᱟᱱᱟᱢ ᱠᱚᱜᱮ ᱢᱟᱱᱚᱛᱟᱱ ᱢᱟᱨᱟᱝ ᱢᱚᱱᱛᱨᱤ ᱫᱚᱭ ᱥᱟᱨᱦᱟᱣ ᱟᱠᱟᱫ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱢᱤᱫ ᱢᱟᱦᱟᱨᱤ ᱥᱟᱸᱜᱷᱟᱨ ᱨᱮ ᱢᱮᱭᱟᱝ ᱦᱤᱞᱚᱜ ᱢᱚᱦᱟᱨᱟᱥᱴᱨᱚ ᱯᱚᱱᱚᱛ ᱨᱮᱭᱟᱜ ᱯᱩᱱᱮ ᱛᱮᱭ ᱪᱟᱞᱟᱜᱼᱟ᱾ ᱩᱱᱤ ᱫᱚ ᱚᱸᱰᱮ ᱫᱟᱜᱽᱫᱩᱥᱮᱴ ᱢᱚᱱᱫᱤᱨ ᱧᱮᱞ ᱛᱟᱭᱚᱢ ᱞᱳᱠᱢᱟᱱᱱᱚ ᱛᱤᱞᱚᱠ ᱡᱟᱹᱛᱤᱭᱟᱹᱨᱤ ᱥᱤᱨᱯᱟᱹᱭ ᱟᱛᱟᱝᱟ᱾ ᱛᱤᱞᱚᱠ ᱢᱚᱱᱫᱤᱨ ᱴᱨᱟᱥᱴ ᱯᱟᱨᱚᱢᱮᱱ 1983 ᱥᱟᱞ ᱠᱷᱚᱱ ᱥᱮᱨᱢᱟ ᱯᱤᱪᱷᱤ ᱞᱳᱠᱢᱟᱱᱱᱚ ᱛᱤᱞᱚᱠᱟᱜ ᱩᱱᱩᱭᱦᱟᱹᱨ ᱛᱮ ᱫᱤᱥᱚᱢ ᱨᱮᱭᱟᱜ ᱩᱛᱱᱟᱹᱣ ᱟᱨ ᱞᱟᱦᱟᱱᱛᱤ ᱨᱮ ᱚᱥᱟᱢᱵᱷᱮᱲ ᱮᱱᱮᱢ ᱢᱮᱱᱟᱜ ᱛᱟᱠᱚᱣᱟᱜ ᱛᱤᱨᱮ ᱥᱤᱨᱯᱟᱹ ᱫᱚᱠᱚ ᱮᱢ ᱟᱹᱜᱩᱭᱮᱫᱼᱟ᱾ ᱩᱱᱤ ᱢᱟᱲᱟᱝ ᱚᱱᱟ ᱥᱤᱨᱯᱟᱹ ᱫᱚ ᱢᱟᱨᱮᱱ ᱫᱤᱥᱚᱢ ᱜᱚᱢᱠᱮ ᱰᱚᱠᱴᱚᱨ ᱥᱚᱝᱠᱚᱨ ᱫᱚᱭᱟᱞ ᱥᱚᱨᱢᱟ, ᱢᱟᱱᱚᱛᱟᱱ ᱯᱨᱚᱬᱚᱵᱽ ᱢᱩᱠᱷᱳᱯᱟᱫᱽᱫᱷᱟᱭ, ᱢᱟᱨᱮᱱ ᱢᱟᱨᱟᱝ ᱢᱚᱱᱛᱨᱤ ᱢᱟᱱᱚᱛᱤᱭᱟᱹ ᱤᱱᱫᱤᱨᱟ ᱜᱟᱱᱫᱷᱤ, ᱢᱟᱱᱚᱛᱟᱱ ᱚᱴᱚᱞ ᱵᱤᱦᱟᱨᱤ ᱵᱟᱡᱽᱯᱮᱭᱤ ᱟᱨ ᱰᱚᱠᱴᱚᱨ ᱢᱚᱱᱢᱳᱦᱚᱱ ᱥᱤᱝ ᱮᱢᱟᱱ ᱠᱚ ᱧᱟᱢ ᱟᱠᱟᱫᱼᱟ᱾ ᱤᱱᱟᱹ ᱛᱟᱭᱚᱢ ᱢᱟᱱᱚᱛᱟᱱ ᱢᱟᱨᱟᱝ ᱢᱚᱱᱛᱨᱤ ᱫᱚ ᱯᱩᱱᱮ ᱢᱮᱴᱨᱳ ᱨᱮᱞ ᱨᱮᱭᱟᱜ ᱯᱳᱭᱞᱳ ᱦᱟᱹᱴᱤᱧ ᱨᱮ ᱵᱟᱨᱭᱟ ᱠᱚᱨᱤᱰᱚᱨ ᱨᱮᱭᱟᱜ ᱮ ᱩᱰᱟᱹᱣ ᱥᱟᱹᱜᱩᱱᱟ᱾ ᱯᱚᱪᱷᱤᱢ ᱵᱟᱝᱞᱟ ᱯᱚᱱᱚᱛ ᱨᱤᱱᱤᱡ ᱢᱟᱨᱮᱱ ᱢᱩᱠᱷᱭᱚᱢᱚᱱᱛᱨᱤ ᱢᱟᱱᱚᱛᱟᱱ ᱵᱩᱫᱽᱫᱷᱚᱫᱮᱵ ᱵᱷᱚᱴᱴᱟᱪᱟᱨᱡᱚᱣᱟᱜ ᱦᱚᱲᱢᱚ ᱚᱵᱚᱥᱛᱷᱟ ᱫᱚ ᱵᱟᱝ ᱵᱷᱟᱹᱜᱤ ᱛᱟᱭᱟ᱾ ᱩᱱᱤ ᱫᱚ ᱦᱚᱞᱟ ᱧᱤᱫᱟᱹ ᱠᱷᱚᱱ ᱜᱮ ᱤᱱᱵᱷᱮᱥᱤᱵᱷ ᱵᱷᱮᱱᱴᱤᱞᱮᱥᱚᱱ ᱨᱮᱠᱚ ᱫᱚᱦᱚ ᱟᱠᱟᱫᱮᱭᱟ᱾ ᱩᱱᱤ ᱫᱚ ᱫᱚᱠᱷᱤᱱ ᱠᱳᱞᱠᱟᱛᱟ ᱨᱮᱭᱟᱜ ᱩᱰᱞᱮᱱᱰᱥ ᱦᱟᱥᱯᱟᱛᱟᱞ ᱨᱮᱠᱚ ᱵᱷᱩᱨᱛᱤ ᱟᱠᱟᱫᱮᱭᱟ᱾ ᱩᱱᱤ ᱧᱮᱧᱮᱞ ᱞᱟᱹᱜᱤᱫ ᱛᱮ ᱡᱷᱚᱛᱚᱢ ᱢᱟᱱᱚᱛᱟᱱ ᱵᱤᱢᱟᱱ ᱵᱚᱥᱩ, ᱥᱩᱨᱡᱚᱠᱟᱱᱛᱚ ᱢᱤᱥᱨᱚ, ᱥᱩᱡᱚᱱ ᱪᱚᱠᱨᱚᱵᱚᱨᱛᱤ, ᱵᱤᱨᱳᱫᱷᱤ ᱫᱚᱞ ᱞᱤᱰᱟᱨ ᱢᱟᱱᱚᱛᱟᱱ ᱥᱩᱵᱷᱮᱱᱫᱩ ᱚᱫᱷᱤᱠᱟᱨᱤ, ISF MLA ᱢᱟᱱᱚᱛᱟᱱ ᱱᱚᱣᱥᱟᱫ ᱥᱤᱫᱫᱤᱠᱤ ᱮᱢᱟᱱ ᱦᱟᱥᱯᱟᱛᱟᱞ ᱠᱚ ᱪᱟᱞᱟᱣ ᱞᱮᱱᱟ᱾ ᱠᱳᱞᱠᱟᱛᱟ ᱦᱟᱭᱠᱳᱨᱴ ᱨᱮ ᱯᱚᱧᱪᱟᱭᱮᱛ ᱵᱷᱳᱴ ᱵᱟᱵᱚᱫ ᱛᱮᱭᱟᱜ ᱢᱟᱢᱞᱟ ᱵᱟᱝ ᱱᱤᱥᱯᱚᱛᱤ ᱟᱠᱟᱱ ᱨᱮᱦᱚᱸ, ᱢᱩᱨᱥᱤᱫᱟᱵᱟᱫᱽ ᱡᱤᱞᱟᱹ ᱥᱟᱥᱚᱱ ᱛᱟᱹᱨᱤ ᱫᱚ ᱯᱚᱧᱪᱟᱭᱮᱛ ᱵᱷᱳᱴ ᱵᱮᱨᱮᱫ ᱨᱮᱭᱟᱜ ᱱᱮᱰᱟ ᱢᱟᱦᱟ ᱠᱚ ᱴᱷᱟᱲᱚ ᱜᱚᱴᱟ ᱟᱠᱟᱫᱼᱟ᱾ ᱫᱟᱨᱟᱭ ᱠᱟᱱ 8 ᱟᱜᱚᱥᱴ ᱠᱷᱚᱱ 11 ᱟᱜᱚᱥᱴ ᱵᱷᱤᱛᱨᱤ ᱨᱮ ᱡᱤᱞᱟᱹ ᱨᱮᱭᱟᱜ 250 ᱜᱚᱴᱟᱝ ᱜᱨᱟᱢ ᱯᱚᱧᱪᱟᱭᱮᱛ ᱨᱮᱭᱟᱜ ᱵᱳᱨᱰ ᱜᱚᱴᱷᱚᱱ ᱦᱩᱭᱩᱜᱼᱟ᱾ 12 ᱟᱜᱚᱥᱴ ᱟᱨ 14 ᱟᱜᱚᱥᱴ ᱵᱟᱨᱥᱤᱧ ᱛᱮ 26 ᱜᱚᱴᱟᱝ ᱯᱚᱧᱪᱟᱭᱮᱛ ᱥᱚᱢᱤᱛᱤ ᱟᱨ ᱫᱟᱨᱟᱭ ᱠᱟᱱ 14 ᱟᱜᱚᱥᱴ ᱦᱤᱞᱚᱜ ᱫᱚ ᱡᱤᱞᱟᱹ ᱯᱚᱨᱤᱥᱚᱫ ᱜᱚᱴᱷᱚᱱ ᱨᱮᱭᱟᱜ ᱦᱩᱠᱩᱢ ᱮᱢ ᱟᱠᱟᱱᱟ ᱢᱮᱱᱛᱮ ᱡᱤᱞᱟᱹ ᱯᱚᱧᱪᱟᱭᱮᱛ ᱟᱨ ᱟᱹᱛᱩ ᱛᱟᱹᱨᱤ ᱩᱛᱱᱟᱹᱣ ᱫᱚᱯᱛᱚᱨ ᱯᱟᱦᱴᱟ ᱠᱷᱚᱱ ᱵᱟᱰᱟᱭ ᱟᱠᱟᱱᱟ᱾ ᱵᱷᱟᱨᱚᱛᱟᱜ ᱥᱮᱨᱢᱟ ᱡᱟᱞᱟᱝ ᱠᱷᱚᱸᱫᱽᱨᱚᱸᱫᱽ ᱜᱚᱱᱚᱴᱷᱚᱱ ᱤᱥᱨᱳ ᱫᱚ ᱛᱮᱦᱮᱧ ᱥᱮᱛᱟᱜ 6:30 ᱵᱟᱡᱟᱜ ᱚᱠᱛᱮ ᱥᱨᱤᱦᱚᱨᱤᱠᱳᱴᱟ ᱠᱷᱚᱱ ᱥᱤᱝᱜᱟᱯᱩᱨᱟᱜ ᱢᱤᱫᱴᱟᱝ ᱟᱨ ᱮᱴᱟᱜ ᱛᱩᱨᱩᱭ ᱜᱚᱴᱟᱝ ᱥᱮᱴᱮᱞᱟᱭᱤᱴ ᱥᱮᱨᱢᱟ ᱡᱟᱞᱟᱝ ᱛᱮᱠᱚ ᱵᱷᱮᱡᱟ ᱠᱮᱫᱼᱟ᱾ PSLV C-56 rocket ᱛᱮ ᱚᱱᱟ ᱥᱮᱴᱮᱞᱟᱭᱤᱴ ᱠᱚᱫᱚ ᱵᱷᱮᱡᱟ ᱟᱠᱟᱱᱟ᱾ ᱤᱥᱨᱳ ᱪᱮᱭᱟᱨᱢᱮᱱ ᱢᱟᱱᱚᱛᱟᱱ S Somnath ᱫᱚ ᱛᱮᱦᱮᱧᱟᱜ ᱢᱤᱥᱚᱱ ᱨᱮ ᱥᱮᱞᱮᱫ ᱥᱟᱱᱟᱢ ᱠᱚᱭ ᱥᱟᱨᱦᱟᱣ ᱟᱠᱟᱫ ᱠᱚᱣᱟ᱾ ᱳᱭᱮᱥᱴ ᱤᱱᱰᱤᱡᱽ ᱫᱤᱥᱚᱢ ᱨᱮᱭᱟᱜ ᱵᱟᱨᱵᱟᱰᱳᱥ ᱨᱮ ᱦᱚᱞᱟᱱᱚᱜ ᱦᱩᱭᱮᱱ ᱫᱚᱥᱟᱨ ᱢᱤᱫ ᱢᱟᱦᱟᱨᱤ ᱫᱮᱥ ᱫᱤᱥᱚᱢ ᱠᱨᱤᱠᱮᱴ ᱠᱷᱮᱞᱳᱰ ᱨᱮ ᱳᱭᱮᱥᱴ ᱤᱱᱰᱤᱡᱽ ᱫᱚ 6 ᱣᱤᱠᱮᱴ ᱛᱮ ᱵᱷᱟᱨᱚᱛ ᱵᱤᱨᱩᱫᱽ ᱨᱮ ᱡᱤᱛᱠᱟᱹᱨ ᱠᱟᱛᱮ ᱥᱤᱨᱤᱡᱽ ᱠᱚ ᱵᱟᱨᱟᱵᱟᱨᱤ ᱠᱮᱫᱼᱟ᱾ ᱵᱷᱟᱨᱚᱛ ᱫᱚ 40 ᱳᱵᱷᱟᱨ 5 ᱵᱚᱞ ᱛᱮ ᱡᱷᱚᱛᱚᱢ ᱣᱤᱠᱮᱴ ᱯᱩᱪᱩᱡ 181 ᱠᱚ ᱨᱟᱱ ᱞᱮᱫᱼᱟ᱾ ᱠᱮᱯᱴᱮᱱ ᱨᱳᱦᱤᱛ ᱥᱚᱨᱢᱟ ᱵᱚᱫᱚᱞ ᱛᱮ ᱦᱚᱞᱟᱱᱟᱜ ᱠᱷᱮᱞᱳᱰ ᱨᱮ ᱵᱷᱟᱨᱚᱛᱤᱭᱚ ᱫᱚᱞ ᱫᱚᱭ ᱟᱹᱭᱩᱨ ᱞᱮᱫ ᱠᱚᱣᱟ ᱦᱟᱨᱫᱤᱠ ᱯᱟᱱᱰᱤᱭᱟ᱾ ᱵᱷᱟᱨᱚᱛ ᱯᱟᱦᱴᱟ ᱨᱮ ᱤᱥᱟᱱ ᱠᱤᱥᱟᱱᱟᱜ 55 ᱨᱟᱱ ᱟᱨ ᱥᱩᱵᱷᱚᱢᱚᱱ ᱜᱤᱞᱟᱜ 34 ᱨᱟᱱ ᱫᱚ ᱧᱩᱢ ᱜᱟᱱᱚᱜᱼᱟ᱾ ᱡᱚᱵᱟᱵ ᱨᱮ ᱳᱭᱮᱥᱴ ᱤᱱᱰᱤᱡᱽ ᱫᱚ ᱢᱚᱴᱷᱮ 36 ᱳᱵᱷᱟᱨ ᱵᱚᱞ ᱛᱮ 4 ᱣᱤᱠᱮᱴ ᱯᱩᱪᱩᱡ ᱚᱱᱟ ᱨᱟᱱ ᱯᱟᱨᱚᱢ ᱠᱟᱛᱮ ᱠᱚ ᱡᱤᱛᱠᱟᱹᱨ ᱮᱱᱟ᱾ ᱞᱟᱹᱭ ᱛᱚᱨᱟ ᱜᱟᱱᱚᱜᱼᱟ ᱡᱮ ᱛᱚᱸᱜᱮ ᱦᱮᱯᱨᱟᱣ ᱨᱮᱭᱟᱜ ᱛᱮᱥᱟᱨ ᱟᱨ ᱢᱩᱪᱟᱹᱫ ᱠᱷᱮᱞᱳᱰ ᱫᱚ ᱫᱟᱨᱟᱭ ᱠᱟᱱ ᱵᱟᱞᱮ ᱢᱟᱦᱟ ᱢᱮᱱᱮᱠ ᱢᱚᱜᱚᱞᱵᱟᱨ ᱦᱤᱞᱚᱜ ᱛᱨᱤᱱᱤᱫᱟᱫᱽ ᱨᱮ ᱢᱮᱱᱟᱜ ᱵᱨᱟᱭᱟᱱ ᱞᱟᱨᱟ ᱥᱴᱮᱰᱤᱭᱟᱢ ᱨᱮ ᱦᱩᱭᱩᱜᱼᱟ᱾ ᱱᱚᱛᱮ ᱵᱷᱟᱨᱚᱛ ᱨᱮᱱ ᱛᱤᱨᱞᱟᱹ ᱦᱚᱠᱤ ᱫᱚᱞ ᱫᱚ ᱥᱯᱮᱱ ᱫᱤᱥᱚᱢ ᱨᱮᱭᱟᱜ ᱵᱟᱨᱥᱮᱞᱳᱱᱟ ᱨᱮ ᱥᱯᱮᱱᱤᱥ ᱦᱚᱠᱤ ᱯᱷᱮᱰᱟᱨᱮᱥᱚᱱᱟᱜ 100 ᱟᱱᱟᱜ ᱥᱮᱨᱢᱟ ᱯᱩᱨᱟᱹᱣ ᱦᱮᱯᱨᱟᱣ ᱨᱮᱭᱟᱜ ᱯᱷᱟᱭᱱᱟᱞ ᱨᱮᱠᱚ ᱨᱟᱠᱟᱵ ᱟᱠᱟᱱᱟ᱾ ᱵᱷᱟᱨᱚᱛ ᱫᱚ ᱦᱚᱞᱟᱱᱚᱜ 3-0 ᱜᱳᱞ ᱛᱮ ᱤᱝᱞᱮᱱᱰ ᱵᱤᱨᱩᱫᱽ ᱨᱮᱠᱚ ᱡᱤᱛᱠᱟᱹᱨ ᱟᱠᱟᱱᱟ᱾ ᱵᱷᱟᱨᱚᱛ ᱨᱮᱱ ᱛᱤᱨᱞᱟᱹ ᱦᱚᱠᱤ ᱫᱚᱞ ᱫᱚ ᱛᱮᱦᱮᱧ ᱜᱮ ᱯᱷᱟᱭᱱᱟᱞ ᱨᱮ ᱥᱯᱮᱱ ᱫᱤᱥᱚᱢ ᱥᱟᱞᱟᱜ ᱠᱚ ᱥᱟᱢᱟᱝ ᱫᱟᱯᱨᱟᱢᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱢᱤᱫᱴᱟᱝ ᱩᱪᱷᱟᱹᱱ᱾ ᱡᱟᱦᱟᱸᱭ ᱥᱮᱨᱮᱧ ᱨᱩᱥᱤᱠᱟ ᱠᱚ ᱥᱟᱱᱛᱟᱲᱤ ᱥᱮᱨᱮᱧ ᱚᱰᱤᱥᱚᱱ ᱨᱮ ᱥᱮᱞᱮᱫᱚᱜ ᱞᱟᱹᱜᱤᱫ ᱨᱟᱹᱥᱠᱟᱹ ᱢᱮᱱᱟᱜ ᱛᱟᱯᱮ ᱠᱷᱟᱱ, ᱩᱱᱠᱩ ᱫᱚ ᱚᱱᱞᱟᱭᱤᱱ ᱛᱮ ᱫᱚᱨᱠᱷᱟᱥᱛᱚ ᱯᱮ ᱠᱳᱞ ᱫᱟᱲᱮᱭᱟᱜᱼᱟ᱾ ᱳᱭᱮᱵᱥᱟᱭᱤᱴ ᱨᱮᱭᱟᱜ ᱫᱩᱣᱟᱹᱨ ᱡᱷᱤᱡ ᱟᱠᱟᱱᱟ᱾ ᱚᱱᱞᱟᱭᱤᱱ ᱫᱚᱨᱠᱷᱟᱥᱛᱚ ᱞᱟᱹᱜᱤᱫ ᱛᱮᱫᱚ ᱱᱚᱣᱟ ᱳᱭᱮᱵᱥᱟᱭᱤᱴ ᱠᱷᱩᱞᱟᱹᱣ ᱦᱩᱭᱩᱜᱼᱟ᱾ ᱠᱷᱩᱞᱟᱹᱣ ᱞᱟᱹᱜᱤᱫ ᱫᱚ ᱦᱩᱰᱤᱧ ᱟᱠᱷᱚᱨ ᱛᱮ ᱚᱞ ᱦᱩᱭᱩᱜᱼᱟ, mas.prasarbharati.org, mas.prasarbharati.org᱾ ᱞᱟᱹᱭᱮᱱ ᱳᱭᱮᱵᱥᱟᱭᱤᱴ ᱨᱮ ᱫᱚᱨᱠᱷᱟᱥᱛᱚ ᱫᱚ ᱞᱚᱜᱚᱱ ᱢᱟᱪᱷᱟ ᱠᱳᱞ ᱛᱟᱵᱚᱱ ᱯᱮ᱾ ᱵᱩᱴᱟᱹ ᱥᱟᱹᱦᱤᱡ ᱟᱸᱜᱚᱪ ᱞᱟᱹᱜᱤᱫ ᱫᱚ ᱥᱟᱱᱛᱟᱲᱤ ᱟᱠᱷᱲᱟ ᱨᱮ ᱦᱮᱡ ᱠᱟᱛᱮᱫ ᱦᱚᱸ ᱵᱟᱲᱟᱭ ᱡᱚᱝ ᱜᱟᱱᱚᱜᱼᱟ᱾ ᱩᱪᱷᱟᱹᱱ ᱢᱩᱪᱟᱹᱫ ᱮᱱᱟ᱾ ᱱᱤᱛᱚᱜ ᱟᱸᱡᱚᱢ ᱛᱟᱵᱚᱱ ᱯᱮ ᱥᱮᱫᱟᱭ ᱠᱟᱹᱦᱱᱤ, ᱛᱳᱭᱳᱣᱟᱜ ᱵᱤᱪᱟᱹᱨ᱾ ᱥᱟᱯᱲᱟᱣ ᱨᱮᱫᱚ ᱯᱚᱨᱤᱢᱚᱞ ᱦᱮᱢᱵᱽᱨᱚᱢ᱾ ᱢᱤᱫ ᱵᱤᱨ ᱨᱮ ᱢᱤᱫᱴᱟᱝ ᱛᱟᱹᱨᱩᱵ ᱮ ᱛᱟᱦᱮᱸ ᱠᱟᱱᱟ᱾ ᱵᱤᱨ ᱫᱚ ᱫᱟᱨᱮ ᱱᱟᱹᱲᱤ ᱜᱟᱡᱟᱲ ᱠᱚᱛᱮ ᱯᱮᱨᱮᱡ ᱛᱟᱦᱮᱸ ᱠᱟᱱᱟ᱾ ᱩᱱᱤ ᱛᱟᱹᱨᱩᱵ ᱫᱚ ᱫᱤᱱᱟᱹᱢ ᱦᱤᱞᱳᱜ ᱵᱤᱨ ᱠᱷᱚᱱ ᱵᱟᱦᱨᱮ ᱩᱰᱩᱝ ᱠᱟᱛᱮ ᱥᱩᱨ ᱥᱩᱯᱩᱨ ᱟᱛᱳ ᱠᱷᱚᱱ ᱢᱤᱦᱩ, ᱢᱮᱨᱚᱢ, ᱜᱟᱹᱭ, ᱠᱟᱰᱟ ᱠᱚᱭ ᱟᱹᱛᱠᱤᱨ ᱤᱫᱤᱭᱮᱫ ᱠᱚᱣᱟ ᱟᱨᱮ ᱡᱚᱢᱮᱫ ᱠᱚᱣᱟ᱾ ᱫᱷᱟᱨᱮ ᱯᱟᱥᱮ ᱟᱛᱳ ᱦᱚᱲ ᱠᱚᱫᱚ ᱛᱟᱹᱨᱩᱵ ᱵᱚᱛᱚᱨ ᱛᱮᱠᱚ ᱞᱩᱠᱩᱫ ᱞᱩᱠᱩᱫ ᱮᱱᱟ᱾ ᱟᱛᱳ ᱦᱚᱲ ᱫᱚᱢᱮ ᱠᱚ ᱨᱟᱹᱜᱤᱭᱮᱱᱟ ᱟᱨ ᱫᱩᱯᱲᱩᱵ ᱠᱚ ᱦᱚᱦᱚ ᱠᱮᱫᱟ᱾ ᱥᱟᱱᱟᱢ ᱠᱚᱵᱚᱱ ᱵᱟᱰᱟᱭᱟ, ᱵᱤᱨ ᱨᱤᱱᱤᱡ ᱛᱟᱹᱨᱩᱵ ᱫᱤᱱᱟᱹᱢ ᱦᱤᱞᱳᱜ ᱢᱤᱫᱴᱟᱝ ᱠᱟᱛᱮ ᱟᱹᱥᱩᱞ ᱡᱤᱭᱟᱹᱞᱤ ᱟᱹᱛᱠᱤᱨᱮᱫ ᱠᱚᱣᱟ, ᱡᱚᱢᱮᱫ ᱠᱚ ᱛᱟᱵᱚᱱᱟᱭ᱾ ᱱᱚᱝᱠᱟ ᱫᱚ ᱛᱤᱱᱟᱹᱜ ᱫᱤᱱ ᱵᱚᱱ ᱦᱩᱭ ᱤᱫᱤ ᱦᱚᱪᱚᱣᱟᱜᱼᱟ? ᱵᱟᱝ, ᱵᱟᱝ, ᱱᱚᱝᱠᱟ ᱫᱚ ᱵᱟᱝ ᱵᱚᱱ ᱦᱩᱭ ᱦᱚᱪᱚᱣᱟᱜᱼᱟ, ᱮᱠᱫᱚᱢ ᱵᱟᱝ ᱵᱚᱱ ᱦᱩᱭ ᱦᱚᱪᱚᱣᱟᱜᱼᱟ᱾ ᱛᱟᱦᱞᱮ ᱠᱷᱟᱱ ᱩᱱᱤ ᱛᱟᱹᱨᱩᱵ ᱫᱚᱵᱚᱱ ᱜᱚᱡᱮ ᱛᱮᱜᱮ ᱦᱩᱭᱩᱜ ᱛᱟᱵᱚᱱᱟ᱾ ᱦᱮᱸ, ᱜᱚᱡᱮᱭᱟᱵᱚᱱ, ᱮᱠᱫᱚᱢ ᱜᱚᱡᱮᱭᱟᱵᱚᱱ᱾ ᱥᱮᱸᱫᱽᱨᱟ ᱜᱮ ᱦᱩᱭᱩᱜᱼᱟ, ᱜᱚᱡᱮᱭᱟᱵᱚᱱ, ᱜᱚᱡᱮᱭᱟᱵᱚᱱ᱾ ᱮᱠᱫᱚᱢ᱾ ᱟᱫᱚ ᱛᱟᱹᱨᱩᱵ ᱥᱮᱸᱫᱽᱨᱟ ᱞᱟᱹᱜᱤᱫ ᱫᱤᱱ ᱠᱚ ᱱᱮᱰᱟ ᱠᱮᱫᱟ᱾ ᱱᱮᱰᱟ ᱢᱟᱦᱟ ᱦᱤᱞᱳᱜ ᱨᱮᱜᱽᱲᱟ, ᱴᱟᱢᱟᱠ, ᱡᱷᱟᱹᱭ, ᱠᱚᱨᱛᱟᱞ ᱠᱚ ᱨᱩᱨᱩ ᱟᱛᱮ, ᱥᱟᱠᱣᱟ ᱚᱨᱚᱝ ᱟᱛᱮ ᱟᱛᱳ ᱦᱚᱲ ᱠᱚ ᱵᱤᱨ ᱠᱚ ᱜᱷᱮᱨᱟᱣ ᱮᱥᱮᱫ ᱠᱮᱫᱟ᱾ ᱛᱤᱨᱮ ᱛᱟᱠᱚ ᱟᱜᱼᱥᱟᱨ, ᱠᱷᱮᱪᱟ, ᱛᱟᱵᱞᱟ ᱮᱢᱟᱱ ᱦᱟᱹᱛᱤᱭᱟᱹᱨ᱾ ᱥᱮᱸᱫᱽᱨᱟ ᱨᱩ ᱨᱮᱭᱟᱜ ᱥᱟᱰᱮ ᱛᱮ ᱵᱤᱨ ᱫᱚ ᱫᱩᱞᱫᱩᱞᱟᱹᱣ ᱮᱱᱟ᱾ ᱟᱛᱳ ᱦᱚᱲ ᱠᱩᱞᱠᱩᱞᱤ ᱟᱛᱮ ᱛᱟᱹᱨᱩᱵ ᱥᱮᱸᱫᱽᱨᱟ ᱠᱚ ᱮᱦᱚᱵ ᱠᱮᱫᱟ᱾ ᱚᱱᱛᱮ ᱛᱟᱞᱟ ᱵᱤᱨ ᱨᱮ ᱢᱮᱱᱟᱭ ᱛᱟᱹᱨᱩᱵ ᱢᱟᱭ ᱵᱚᱛᱚᱨ ᱜᱚᱫ ᱮᱱᱟ᱾ ᱢᱚᱱᱮ ᱢᱚᱱᱮᱛᱮ ᱢᱮᱱ ᱡᱚᱝ ᱠᱟᱱᱟ, ᱛᱮᱦᱮᱧ ᱫᱚ ᱱᱤᱥᱛᱟᱹᱨ ᱵᱟᱹᱱᱩᱜ ᱛᱤᱧᱟ᱾ ᱢᱚᱱᱮ ᱦᱩᱭᱩᱜ ᱠᱟᱱᱟ ᱱᱩᱠᱩ ᱦᱚᱲ ᱛᱮᱦᱮᱧ ᱫᱚᱠᱚ ᱜᱚᱡᱮᱧ ᱜᱮᱭᱟ᱾ ᱪᱮᱫ ᱤᱧ ᱪᱤᱠᱟᱹᱭᱟ? ᱵᱟᱝ, ᱵᱟᱝ, ᱟᱫᱚ ᱱᱚᱰᱮ ᱫᱚ ᱵᱟᱹᱧ ᱛᱟᱦᱮᱱᱟ᱾ ᱦᱚᱲ ᱢᱟ ᱫᱟᱹᱠᱷᱤᱱ ᱯᱟᱦᱴᱟ ᱥᱮᱫ ᱠᱷᱚᱱ ᱠᱚ ᱦᱤᱡᱩᱜ ᱠᱟᱱᱟ᱾ ᱩᱛᱛᱚᱨ ᱱᱟᱠᱷᱟ ᱵᱤᱨ ᱥᱮᱫ ᱫᱟᱹᱲ ᱦᱩᱭᱩᱜ ᱛᱤᱧᱟ᱾ ᱵᱟᱝ, ᱵᱟᱹᱧ ᱵᱤᱞᱚᱢᱟ᱾ ᱵᱟᱨᱭᱟ ᱵᱤᱨ ᱛᱟᱞᱟᱨᱮ ᱢᱤᱫᱴᱟᱝ ᱰᱟᱦᱟᱨ ᱢᱮᱱᱟᱜᱼᱟ᱾ ᱚᱱᱟ ᱰᱟᱦᱟᱨ ᱯᱟᱨᱚᱢᱚᱜ ᱚᱠᱛᱚ ᱨᱮ ᱧᱮᱞ ᱠᱮᱫᱟ, ᱢᱤᱫᱴᱟᱝ ᱦᱚᱲ ᱰᱟᱝᱨᱟ ᱜᱟᱹᱰᱤ ᱛᱮ ᱪᱮᱫ ᱠᱚᱪᱚᱭ ᱤᱫᱤᱭᱮᱫᱟ᱾ ᱦᱩᱱᱫᱤ ᱜᱚᱫ ᱠᱮᱫᱟᱭ, ᱚᱱᱟ ᱰᱟᱝᱨᱟ ᱜᱟᱹᱰᱤ ᱛᱮᱜᱮ ᱯᱟᱨᱚᱢᱚᱜ ᱦᱩᱭᱩᱜ ᱛᱟᱭᱟ᱾ ᱫᱟᱹᱲ ᱪᱟᱞᱟᱣ ᱠᱟᱛᱮ ᱩᱱᱤ ᱦᱚᱲ ᱥᱟᱢᱟᱝ ᱛᱮᱭ ᱛᱤᱸᱜᱩᱭᱮᱱᱟ᱾ ᱦᱚᱲ ᱢᱟ ᱛᱟᱹᱨᱩᱵ ᱧᱮᱞᱛᱮ ᱵᱚᱛᱚᱨ ᱠᱮᱠᱞᱮ ᱥᱮᱫ ᱮᱱᱟ᱾ ᱜᱟᱹᱰᱤ ᱵᱟᱹᱜᱤ ᱦᱚᱴᱚ ᱠᱟᱛᱮ ᱫᱟᱹᱲ ᱞᱟᱹᱜᱤᱫᱚᱜ ᱠᱟᱱᱟᱭ, ᱩᱱ ᱥᱚᱢᱚᱭ ᱛᱟᱹᱨᱩᱵ ᱮ ᱞᱟᱹᱭ ᱜᱚᱫ ᱠᱮᱫᱟ, ᱮᱦᱳ, ᱦᱟᱯᱮ, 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 ᱟᱞᱚᱢ ᱫᱟᱹᱲᱟ, ᱟᱞᱚᱢ ᱫᱟᱹᱲᱟ, ᱟᱞᱚᱢ ᱵᱚᱛᱚᱨᱚᱜᱼᱟ, ᱵᱟᱹᱧ ᱪᱤᱠᱟᱹ ᱢᱮᱭᱟ, ᱟᱞᱚᱢ ᱵᱚᱛᱚᱨᱚᱜᱼᱟ ᱥᱮ᱾ ᱟᱪᱪᱷᱟ, ᱚᱠᱚᱭ ᱠᱟᱱᱟᱢ ᱟᱢ ᱫᱚ? ᱤᱧ ᱫᱚ ᱢᱤᱫ ᱵᱮᱯᱟᱨᱤ ᱠᱟᱹᱱᱟᱹᱧ᱾ ᱟᱞᱚ ᱥᱮᱢ ᱵᱚᱛᱚᱨᱚᱜᱼᱟ᱾ ᱟᱪᱪᱷᱟ, ᱱᱚᱣᱟ ᱜᱟᱹᱰᱤ ᱛᱮᱫᱚ ᱪᱮᱫ ᱮᱢ ᱤᱫᱤᱭᱮᱫᱟ? ᱜᱟᱹᱰᱤ ᱨᱮᱫᱚ ᱵᱩᱞᱩᱝ ᱵᱚᱥᱛᱟ ᱟᱨ ᱥᱩᱱᱩᱢ ᱴᱤᱱ ᱢᱮᱱᱟᱜᱼᱟ᱾ ᱟᱹᱠᱷᱨᱤᱧ ᱞᱟᱹᱜᱤᱫ ᱤᱧ ᱤᱫᱤᱭᱮᱫᱟ᱾ ᱵᱷᱟᱜᱮ ᱠᱟᱛᱷᱟ, ᱵᱷᱟᱜᱮ ᱠᱟᱛᱷᱟ᱾ ᱢᱮᱛᱟᱢ ᱠᱟᱹᱱᱟᱹᱧ ᱛᱚ, ᱟᱞᱚᱢ ᱵᱚᱛᱚᱨᱚᱜᱼᱟ ᱦᱳ ᱯᱮᱲᱟ ᱦᱚᱲ, ᱵᱟᱹᱧ ᱡᱚᱢ ᱢᱮᱭᱟ᱾ ᱤᱧᱟᱹᱜ ᱢᱤᱫᱴᱟᱝ ᱠᱟᱛᱷᱟ ᱟᱸᱡᱚᱢ ᱛᱤᱧ ᱢᱮ᱾ ᱪᱮᱫ ᱠᱟᱛᱷᱟ? ᱚᱱᱮ ᱜᱩᱰᱜᱩᱰᱟᱹᱣ ᱥᱟᱰᱮᱢ ᱟᱸᱡᱚᱢ ᱮᱫᱟ? ᱦᱮᱸ᱾ ᱚᱱᱟ ᱫᱚ ᱵᱤᱨ ᱫᱷᱟᱨᱮ ᱯᱟᱥᱮ ᱟᱛᱳ ᱦᱚᱲ ᱠᱚ ᱨᱩᱭᱮᱫᱟ᱾ ᱦᱮᱸ᱾ ᱤᱧ ᱠᱚ ᱥᱮᱸᱫᱽᱨᱟᱧ ᱠᱟᱱᱟ, ᱜᱚᱡᱮᱧ ᱞᱟᱹᱜᱤᱫ ᱠᱚ᱾ ᱥᱟᱹᱨᱤ ᱜᱮ ᱥᱮ ᱪᱮᱛᱟ? ᱟᱫᱚ ᱤᱧ ᱫᱚ ᱪᱮᱫ ᱠᱚᱨᱟᱣ ᱦᱩᱭᱩᱜ ᱛᱤᱧᱟᱹ? ᱩᱱᱠᱩ ᱴᱷᱮᱱ ᱠᱷᱚᱱ ᱵᱟᱧᱪᱟᱣ ᱦᱩᱭᱩᱜ ᱛᱟᱢᱟ᱾ ᱩᱱᱤ ᱵᱮᱯᱟᱨᱤ ᱦᱚᱲ ᱫᱚ ᱢᱤᱫ ᱜᱷᱟᱹᱲᱤᱡ ᱛᱷᱤᱨ ᱜᱮᱭ ᱛᱟᱦᱮᱸᱭᱮᱱᱟ᱾ ᱥᱟᱦᱟᱥ ᱦᱮᱡ ᱟᱫᱮᱭᱟ, ᱞᱟᱹᱭ ᱜᱚᱫ ᱠᱮᱫᱟᱭ, ᱴᱷᱤᱠ ᱜᱮᱭᱟ᱾ ᱛᱚᱵᱮ ᱫᱤᱵᱽᱵᱤ ᱦᱟᱛᱟᱣ ᱢᱮ᱾ ᱫᱤᱵᱽᱵᱤ ᱦᱟᱛᱟᱣ ᱢᱮ, ᱵᱟᱢ ᱡᱚᱢᱤᱧᱟ᱾ ᱵᱟᱝ, ᱵᱟᱹᱧ ᱡᱚᱢ ᱢᱮᱭᱟ᱾ ᱠᱟᱛᱷᱟᱧ ᱮᱢᱟᱢ ᱠᱟᱱᱟ, ᱵᱟᱹᱧ ᱡᱚᱢ ᱢᱮᱭᱟ᱾ ᱴᱷᱤᱠ ᱜᱮᱭᱟ᱾ ᱛᱟᱹᱨᱩᱵᱟᱜ ᱠᱟᱛᱷᱟ ᱟᱸᱡᱚᱢ ᱠᱟᱛᱮ ᱵᱮᱯᱟᱨᱤ ᱦᱚᱲ ᱫᱚ ᱰᱟᱝᱨᱟ ᱜᱟᱹᱰᱤ ᱨᱮᱭᱟᱜ ᱢᱤᱫ ᱵᱚᱥᱛᱟ ᱵᱩᱞᱩᱝ ᱮ ᱟᱹᱡᱟᱹᱲᱤ ᱠᱮᱫᱟ᱾ ᱚᱱᱟ ᱵᱚᱥᱛᱟ ᱨᱮ ᱛᱟᱹᱨᱩᱵ ᱮ ᱥᱟᱢᱵᱟᱣ ᱠᱮᱫᱮᱭᱟ ᱟᱨ ᱰᱟᱝᱨᱟ ᱜᱟᱹᱰᱤ ᱨᱮ ᱞᱟᱫᱮ ᱠᱟᱛᱮ ᱤᱫᱤ ᱠᱮᱫᱮᱭᱟ᱾ ᱥᱮᱸᱫᱽᱨᱟ ᱦᱚᱲ ᱠᱚᱫᱚ ᱜᱚᱴᱟ ᱵᱤᱨ ᱥᱮᱸᱫᱽᱨᱟ ᱠᱟᱛᱮ ᱨᱮᱦᱚᱸ ᱛᱟᱹᱨᱩᱵ ᱵᱟᱠᱚ ᱧᱟᱢ ᱞᱮᱫᱮᱭᱟ᱾ ᱟᱫᱚ ᱠᱚ ᱨᱩᱣᱟᱹᱲ ᱮᱱᱟ᱾ ᱨᱮᱜᱽᱲᱟ, ᱴᱟᱢᱟᱠ, ᱥᱟᱠᱣᱟ ᱥᱟᱰᱮ ᱛᱷᱤᱨ ᱮᱱ ᱠᱷᱟᱱ ᱛᱟᱹᱨᱩᱵ ᱮ ᱞᱟᱹᱭ ᱠᱮᱫᱟ, ᱮᱦᱳ ᱵᱮᱯᱟᱨᱤ, ᱜᱟᱹᱰᱤ ᱛᱤᱸᱜᱩᱭ ᱢᱮ, ᱜᱟᱹᱰᱤ ᱛᱤᱸᱜᱩᱭ ᱢᱮ, ᱜᱟᱹᱰᱤ ᱛᱤᱸᱜᱩᱭ ᱢᱮ᱾ ᱦᱳᱭ, ᱛᱤᱸᱜᱩᱭ ᱫᱟᱹᱧ᱾ ᱢᱟ, ᱱᱚᱜᱼᱚᱭ ᱤᱧ ᱛᱤᱸᱜᱩ ᱠᱮᱫᱟ᱾ ᱱᱤᱛᱚᱜ ᱫᱚ ᱵᱚᱥᱛᱟ ᱨᱮᱱᱟᱜ ᱛᱚᱞ ᱞᱟᱲᱟ ᱠᱟᱛᱮ ᱟᱲᱟᱜ ᱠᱟᱹᱧ ᱢᱮ᱾ ᱛᱟᱹᱭ ᱠᱷᱟᱱ ᱛᱟᱹᱭ, ᱱᱚᱜᱼᱚᱭ ᱤᱧ ᱞᱟᱲᱟ ᱠᱮᱫᱟ᱾ ᱢᱟ, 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 ᱚᱰᱚᱠᱚᱜ ᱢᱮ, ᱚᱰᱚᱠᱚᱜ ᱢᱮ᱾ ᱵᱟᱧᱪᱟᱣ ᱠᱤᱫᱤᱧᱟᱢ᱾ ᱮᱱᱟᱝ ᱠᱷᱚᱱ ᱫᱚᱢᱮ ᱨᱮᱸᱜᱮᱡ ᱟᱠᱟᱫᱤᱧᱟ᱾ ᱡᱚᱢᱟᱜ ᱚᱠᱟᱨᱤᱧ ᱧᱟᱢᱟ? ᱟᱢ ᱜᱤᱧ ᱡᱚᱢ ᱢᱮᱭᱟ᱾ ᱵᱮᱯᱟᱨᱤ ᱦᱚᱲ ᱫᱚᱭ ᱦᱟᱦᱟᱲᱟᱜ ᱮᱱᱟ᱾ ᱩᱯᱠᱟᱹᱨ ᱨᱮᱱᱟᱜ ᱱᱚᱣᱟ ᱚᱨᱡᱚ! ᱵᱮᱯᱟᱨᱤ ᱵᱩᱡᱽ ᱜᱚᱫ ᱠᱮᱫᱟ, ᱛᱟᱹᱨᱩᱵ ᱴᱷᱮᱱ ᱠᱷᱚᱱ ᱯᱟᱨᱟᱝᱜᱚᱛ ᱵᱟᱹᱱᱩᱜ᱾ ᱞᱟᱹᱭ ᱠᱮᱫᱟᱭ, ᱢᱮᱱᱠᱷᱟᱱ ᱫᱤᱵᱤᱢ ᱦᱟᱛᱟᱣ ᱠᱮᱫᱟ, ᱵᱟᱢ ᱡᱚᱢᱤᱧᱟ᱾ ᱩᱜᱟᱹᱨ ᱠᱮᱫ ᱢᱮ ᱠᱷᱟᱱᱤᱧ ᱡᱚᱢᱤᱧ ᱞᱟᱹᱜᱤᱫ ᱮᱢ᱾ ᱱᱚᱣᱟ ᱜᱮ ᱫᱩᱱᱤᱭᱟᱹ ᱨᱮᱭᱟᱜ ᱱᱤᱭᱚᱢ ᱠᱟᱱᱟ ᱦᱳ ᱠᱚᱝᱠᱟ ᱦᱚᱲ᱾ ᱵᱟᱢ ᱯᱟᱹᱛᱭᱟᱹᱜ ᱠᱟᱱᱟ? ᱴᱷᱤᱠ ᱜᱮᱭᱟ, ᱚᱱᱮ ᱥᱟᱢᱟᱝ ᱨᱮ ᱯᱩᱠᱷᱨᱤ ᱫᱟᱜ᱾ ᱪᱚᱞᱚ, ᱩᱱᱤ ᱜᱮᱞᱟᱝ ᱠᱩᱞᱤᱭᱮᱭᱟ᱾ ᱟᱫᱚ ᱵᱟᱱᱟ ᱦᱚᱲ ᱯᱩᱠᱷᱨᱤ ᱫᱟᱜ ᱴᱷᱮᱱ ᱠᱤᱱ ᱦᱮᱡ ᱮᱱᱟ᱾ ᱵᱮᱯᱟᱨᱤᱭ ᱞᱟᱹᱭ ᱠᱮᱫᱟ, ᱟᱪᱪᱷᱟ ᱯᱩᱠᱷᱨᱤ ᱫᱟᱜ, ᱟᱸᱡᱚᱢ ᱢᱮ, ᱱᱩᱭ ᱛᱟᱹᱨᱩᱵ ᱦᱚᱲᱟᱜ ᱥᱮᱸᱫᱽᱨᱟ ᱠᱷᱚᱱᱤᱧ ᱵᱟᱧᱪᱟᱣ ᱠᱮᱫᱮᱭᱟ᱾ ᱟᱨ ᱱᱤᱛᱚᱜ ᱫᱚᱭ ᱞᱟᱹᱭᱫᱟ, ᱤᱧ ᱜᱮᱭ ᱡᱚᱢᱤᱧᱟ᱾ ᱟᱪᱪᱷᱟ, ᱱᱚᱣᱟ ᱠᱤ ᱴᱷᱤᱠᱚᱜ ᱠᱟᱱᱟ? ᱟᱢ ᱜᱮ ᱵᱤᱪᱟᱹᱨ ᱠᱟᱜ ᱢᱮ ᱢᱟ᱾ ᱵᱩᱡᱽ ᱠᱤᱫᱟᱹᱧ᱾ ᱧᱮᱞ ᱢᱮ, ᱦᱚᱲ ᱤᱧᱟᱹᱜ ᱫᱟᱜ ᱠᱚ ᱧᱩᱭᱟ, ᱛᱩᱯᱩ ᱯᱷᱟᱨᱪᱟᱜ ᱟᱠᱚ, ᱠᱤᱪᱨᱤᱡ ᱠᱷᱟᱹᱰᱩᱣᱟᱹᱜ ᱠᱚ ᱥᱟᱯᱷᱟᱭᱟ, ᱟᱨ ᱤᱧ ᱜᱮᱠᱚ ᱛᱷᱩ ᱠᱷᱟᱨᱟᱜ ᱦᱚᱴᱚ ᱟᱹᱧᱟ᱾ ᱦᱚᱲᱟᱜ ᱫᱚ ᱱᱟᱥᱮ ᱦᱚᱸ ᱵᱩᱡᱽ ᱥᱩᱡᱽ ᱵᱟᱹᱱᱩᱜ᱾ ᱚᱱᱟ ᱞᱮᱠᱟᱛᱮ ᱤᱧᱟᱹᱜ ᱵᱤᱪᱟᱹᱨ ᱛᱮ ᱛᱟᱹᱨᱩᱵ ᱫᱚ ᱟᱢᱮ ᱡᱚᱢ ᱫᱟᱲᱮᱭᱟᱢᱟ᱾ ᱯᱩᱠᱷᱨᱤ ᱫᱟᱜ ᱟᱜ ᱠᱟᱛᱷᱟ ᱟᱸᱡᱚᱢ ᱠᱟᱛᱮ ᱵᱮᱯᱟᱨᱤ ᱦᱚᱲ ᱫᱚᱢᱮᱭ ᱵᱚᱛᱚᱨᱮᱱᱟ᱾ ᱞᱟᱹᱭ ᱠᱮᱫᱟᱭ, ᱵᱟᱝ, ᱵᱟᱝ, ᱤᱧ ᱫᱚ ᱛᱤᱥ ᱨᱮᱦᱚᱸ ᱵᱟᱹᱧ ᱠᱷᱳᱜ ᱠᱷᱟᱨᱟᱜ ᱠᱟᱫ ᱢᱮᱭᱟ᱾ ᱯᱟᱹᱛᱭᱟᱹᱜ ᱢᱮ, ᱯᱟᱹᱛᱭᱟᱹᱜ ᱢᱮ, ᱛᱟᱹᱨᱩᱵ ᱴᱷᱮᱱ ᱫᱚ ᱟᱞᱚᱢ ᱡᱚᱢ ᱦᱚᱪᱚᱧᱟ, ᱫᱟᱭᱟᱜ ᱢᱮ᱾ ᱛᱟᱹᱨᱩᱵ ᱫᱚ ᱢᱩᱞᱩᱡ ᱢᱩᱞᱩᱡ ᱮ ᱞᱟᱸᱫᱟ ᱡᱚᱝ ᱠᱟᱱᱟ᱾ ᱯᱟᱨᱟᱝᱜᱚᱛ ᱵᱟᱹᱱᱩᱜ ᱵᱩᱡᱽ ᱠᱟᱛᱮ ᱵᱮᱯᱟᱨᱤ ᱦᱚᱲᱮ ᱞᱟᱹᱭ ᱠᱮᱫᱟ, ᱴᱷᱤᱠ ᱜᱮᱭᱟ, ᱡᱚᱢ ᱠᱷᱟᱱᱮᱢ ᱡᱚᱢᱤᱧᱟ, ᱛᱚᱵᱮ ᱢᱤᱫ ᱦᱚᱲᱟᱜ ᱵᱤᱪᱟᱹᱨ ᱛᱮᱫᱚ ᱵᱟᱹᱧ ᱠᱩᱥᱤᱜ ᱠᱟᱱᱟ᱾ ᱚᱱᱮ ᱧᱮᱞᱚᱜ ᱠᱟᱱ ᱚᱱᱮ ᱢᱟᱨᱟᱝ ᱵᱟᱲᱮ ᱫᱟᱨᱮ, ᱚᱸᱰᱮ ᱪᱚᱞᱚ, ᱥᱮᱱ ᱠᱟᱛᱮ ᱵᱟᱲᱮ ᱫᱟᱨᱮ ᱞᱟᱝ ᱵᱤᱪᱟᱹᱨ ᱦᱚᱪᱚᱭᱮᱭᱟ᱾ ᱛᱟᱹᱨᱩᱵ ᱦᱚᱸ ᱵᱮᱯᱟᱨᱤ ᱦᱚᱲᱟᱜ ᱠᱟᱛᱷᱟ ᱛᱮᱭ ᱨᱮᱵᱮᱱ ᱮᱱᱟ᱾ ᱟᱫᱚ ᱵᱟᱱᱟ ᱦᱚᱲ ᱵᱟᱲᱮ ᱫᱟᱨᱮ ᱴᱷᱮᱱ ᱠᱤᱱ ᱦᱮᱡ ᱮᱱᱟ᱾ ᱵᱮᱯᱟᱨᱤ ᱦᱚᱲᱮ ᱞᱟᱹᱭ ᱠᱮᱫᱟ, ᱮᱦᱳ ᱵᱟᱲᱮ ᱫᱟᱨᱮ, ᱢᱟᱥᱮ ᱢᱤᱫᱴᱟᱝ ᱵᱤᱪᱟᱹᱨ ᱠᱟᱛᱟᱞᱤᱧ ᱢᱮ᱾ ᱱᱩᱭ ᱛᱟᱹᱨᱩᱵ ᱢᱩᱦᱤᱢ ᱫᱚᱥᱟ ᱠᱷᱚᱱᱤᱧ ᱵᱟᱧᱪᱟᱣ ᱟᱠᱟᱫᱮᱭᱟ, ᱟᱨ ᱱᱤᱛᱚᱜ ᱫᱚ ᱤᱧ ᱜᱮ ᱡᱚᱢᱤᱧ ᱞᱟᱹᱜᱤᱫ᱾ ᱟᱪᱪᱷᱟ, ᱱᱚᱣᱟ ᱠᱤ ᱴᱷᱤᱠ ᱦᱩᱭᱩᱜ ᱠᱟᱱᱟ? ᱵᱟᱲᱮ ᱫᱟᱨᱮ ᱫᱚ ᱵᱮᱯᱟᱨᱤᱭᱟᱜ ᱠᱟᱛᱷᱟ ᱟᱸᱡᱚᱢ ᱠᱟᱛᱮ ᱵᱷᱟᱵᱽᱱᱟ ᱮᱱᱟᱭ ᱟᱨ ᱮ ᱢᱮᱱ ᱠᱮᱫᱟ, ᱧᱮᱞ ᱢᱮ, ᱥᱤᱛᱩᱝ ᱨᱮ ᱦᱚᱲ ᱦᱚᱯᱚᱱ ᱤᱧᱟᱜ ᱩᱢᱩᱞ ᱠᱚ ᱯᱟᱸᱡᱟᱭᱟ, ᱦᱮᱢᱟᱞ ᱦᱚᱭᱤᱧ ᱮᱢᱟ ᱠᱚᱣᱟ᱾ ᱱᱩᱱᱟᱹᱜ ᱩᱯᱠᱟᱹᱨ ᱠᱟᱛᱮ ᱨᱮᱦᱚᱸ ᱛᱟᱭᱱᱚᱢ ᱛᱮᱫᱚ ᱤᱧ ᱜᱮᱠᱚ ᱢᱟᱜᱤᱧᱟ᱾ ᱥᱟᱠᱟᱢ ᱦᱚᱸᱠᱚ ᱦᱮᱴᱮᱡ ᱛᱤᱧᱟ ᱟᱨ ᱚᱲᱟᱜ ᱠᱚ ᱤᱫᱤᱭᱟ᱾ ᱤᱱᱟᱹᱛᱮ ᱤᱧᱟᱜ ᱵᱤᱪᱟᱹᱨ ᱛᱮᱫᱚ ᱛᱟᱹᱨᱩᱵ ᱮ ᱡᱚᱢ ᱢᱮ ᱨᱮᱦᱚᱸ ᱠᱟᱹᱭ ᱫᱚ ᱵᱟᱝ ᱦᱩᱭᱩᱜᱼᱟ᱾ ᱵᱟᱝᱟ ᱦᱳ ᱵᱟᱲᱮ ᱫᱟᱨᱮ, ᱤᱧ ᱫᱚ ᱛᱤᱥ ᱦᱚᱸ ᱵᱟᱹᱧ ᱢᱟᱜ ᱟᱠᱟᱫ ᱢᱮᱭᱟ, ᱥᱟᱠᱟᱢ ᱦᱚᱸ ᱵᱟᱹᱧ ᱦᱮᱴᱮᱡ ᱟᱠᱟᱫᱟ᱾ ᱯᱟᱹᱛᱭᱟᱹᱜ ᱢᱮ, ᱛᱟᱹᱨᱩᱵ ᱴᱷᱮᱱ ᱫᱚ ᱟᱞᱚᱢ ᱡᱚᱢ ᱦᱚᱪᱚᱧᱟ, ᱵᱟᱧᱪᱟᱣᱤᱧ ᱢᱮ᱾ ᱱᱚᱛᱮ ᱵᱟᱲᱮ ᱫᱟᱨᱮᱭᱟᱜ ᱠᱟᱛᱷᱟ ᱟᱸᱡᱚᱢ ᱠᱟᱛᱮ ᱛᱟᱹᱨᱩᱵ ᱫᱚ ᱫᱚᱢᱮᱭ ᱨᱟᱹᱥᱠᱟᱹᱭᱮᱱᱟ᱾ ᱞᱟᱹᱭ ᱠᱮᱫᱟᱭ, ᱪᱮᱞᱮ ᱵᱮᱯᱟᱨᱤ ᱦᱚᱲ, ᱵᱤᱪᱟᱹᱨᱮᱢ ᱟᱸᱡᱚᱢ ᱠᱮᱫᱟ ᱛᱚ? ᱱᱤᱛ ᱫᱚᱧ ᱡᱚᱢ ᱢᱮᱜᱮᱭᱟ᱾ ᱛᱟᱹᱨᱩᱵᱟᱜ ᱠᱟᱛᱷᱟ ᱟᱸᱡᱚᱢ ᱠᱟᱛᱮ ᱵᱮᱯᱟᱨᱤ ᱦᱚᱲ ᱢᱟ ᱫᱚᱢᱮᱭ ᱵᱚᱛᱚᱨᱮᱱᱟ᱾ ᱟᱭ ᱪᱟᱸᱫᱚ, ᱵᱟᱧᱪᱟᱣ ᱠᱟᱹᱧ ᱢᱮ᱾ ᱴᱷᱤᱠ ᱚᱱᱟ ᱛᱟᱠ ᱨᱮ ᱢᱤᱫᱴᱟᱝ ᱛᱩᱭᱩᱭ ᱫᱟᱹᱲ ᱯᱟᱨᱚᱢᱚᱜ ᱠᱟᱱ ᱛᱟᱦᱮᱸ᱾ ᱵᱮᱯᱟᱨᱤ ᱥᱟᱦᱚᱥᱮ ᱟᱹᱭᱠᱟᱹᱣ ᱜᱚᱫ ᱠᱮᱫᱟ᱾ ᱛᱟᱹᱨᱩᱵ ᱮ ᱢᱮᱛᱟᱫᱮᱭᱟ, ᱡᱚᱢ ᱢᱟᱢ ᱡᱚᱢᱤᱧ ᱜᱮ, ᱚᱱᱟ ᱢᱟᱲᱟᱝ ᱩᱱᱤ ᱛᱳᱭᱳ ᱢᱟᱢᱟ ᱴᱷᱮᱱ ᱢᱩᱪᱟᱹᱫ ᱵᱤᱪᱟᱹᱨ ᱞᱟᱝ ᱠᱷᱚᱡᱽ ᱞᱮᱜᱮ᱾ ᱛᱟᱹᱨᱩᱵ ᱮ ᱦᱩᱫᱤᱥ ᱜᱚᱫ ᱠᱮᱫᱟ, ᱛᱩᱭᱩ ᱢᱟ ᱤᱧᱤᱡ ᱜᱟᱛᱮ, ᱤᱧ ᱞᱮᱠᱟ ᱵᱤᱨ ᱵᱩᱨᱩ ᱠᱚᱨᱮ ᱜᱮᱭ ᱛᱟᱦᱮᱱᱟ᱾ ᱩᱱᱤ ᱵᱤᱪᱟᱹᱨ ᱦᱚᱪᱚ ᱨᱮᱫᱚ ᱤᱧ ᱥᱮᱫ ᱜᱮ ᱠᱟᱛᱷᱟᱭᱟ᱾ ᱛᱟᱹᱨᱩᱵ ᱵᱟᱭ ᱵᱟᱝ ᱞᱮᱫᱟ᱾ ᱞᱟᱹᱭ ᱠᱮᱫᱟᱭ, ᱴᱷᱤᱠ ᱜᱮᱭᱟ, ᱞᱟᱹᱭᱮᱫ ᱠᱷᱟᱱᱮᱢ ᱛᱟᱹᱭ ᱜᱮ, ᱛᱩᱭᱩ ᱢᱟ ᱦᱚᱦᱚᱣᱟᱭ ᱢᱮ᱾ ᱢᱟᱢᱟ, ᱢᱟᱢᱟ ᱦᱳ, ᱦᱟᱯᱮ ᱟᱞᱚᱢ ᱪᱟᱞᱟᱜᱼᱟ, ᱨᱩᱣᱟᱹᱲ ᱞᱮᱱ ᱢᱮ, ᱨᱩᱣᱟᱹᱲ ᱞᱮᱱ ᱢᱮ᱾ ᱵᱮᱯᱟᱨᱤᱭᱟᱜ ᱦᱚᱦᱚ ᱟᱸᱡᱚᱢ ᱠᱟᱛᱮ ᱛᱩᱭᱩᱭ ᱨᱩᱣᱟᱹᱲ ᱮᱱᱟ᱾ ᱵᱮᱯᱟᱨᱤ ᱦᱚᱲ ᱴᱷᱮᱱ ᱠᱷᱚᱱ ᱥᱟᱱᱟᱢᱟᱜ ᱮ ᱟᱸᱡᱚᱢ ᱠᱮᱫᱟ᱾ ᱛᱩᱭᱩ ᱥᱟᱶ ᱛᱟᱹᱨᱩᱵᱟᱜ ᱵᱟᱹᱲᱤᱡ ᱥᱟᱹᱜᱟᱹᱭ ᱫᱚ ᱱᱟᱣᱟ ᱠᱟᱛᱷᱟ ᱫᱚ ᱵᱟᱝ ᱠᱟᱱᱟ᱾ ᱯᱩᱴᱤ ᱰᱟᱹᱲᱠᱟᱹ ᱦᱟᱹᱠᱩ ᱡᱮᱞᱮᱠᱟ ᱵᱳᱣᱟᱲ ᱦᱟᱹᱠᱩ ᱴᱷᱮᱱ ᱠᱚ ᱞᱟᱠᱚᱵ ᱦᱚᱪᱚᱜᱼᱟ, ᱚᱱᱠᱟ ᱜᱮ ᱛᱟᱹᱨᱩᱵ ᱦᱚᱸ ᱦᱩᱰᱤᱧ ᱵᱤᱨ ᱡᱤᱭᱟᱹᱞᱤ ᱠᱚᱫᱚ ᱠᱚ ᱯᱚᱥᱲᱟ ᱢᱟᱜᱟᱞ ᱠᱚᱣᱟ᱾ ᱤᱱᱟᱹᱛᱮ ᱛᱟᱹᱨᱩᱵ ᱪᱮᱛᱟᱱ ᱛᱩᱭᱩᱣᱟᱜ ᱨᱟᱹᱜᱤ ᱫᱚ ᱢᱮᱱᱟᱜ ᱜᱮᱭᱟ᱾ ᱛᱩᱭᱩᱭ ᱞᱟᱹᱭ ᱠᱮᱫᱟ, ᱵᱟᱝ, ᱵᱟᱹᱧ ᱯᱟᱹᱛᱭᱟᱹᱜ ᱠᱟᱱᱟ᱾ ᱛᱟᱹᱨᱩᱵ ᱫᱚ ᱮᱲᱮ ᱠᱟᱛᱷᱟᱢ ᱞᱟᱹᱭ ᱮᱫᱟ᱾ ᱪᱮᱫ? ᱮᱲᱮ ᱠᱟᱛᱷᱟᱧ ᱞᱟᱹᱭ ᱮᱫᱟ? ᱟᱢ ᱫᱚ ᱩᱱ ᱢᱟᱨᱟᱝ ᱦᱚᱲ, ᱱᱚᱣᱟ ᱵᱚᱥᱛᱟ ᱨᱮᱫᱚ ᱪᱤᱠᱟᱹᱛᱮᱢ ᱥᱟᱦᱚᱵᱚᱜᱼᱟ? ᱟᱨ ᱟᱢ ᱵᱮᱯᱟᱨᱤ ᱦᱚᱲ ᱦᱚᱸ ᱮᱲᱮ ᱠᱟᱛᱷᱟᱢ ᱞᱟᱹᱭ ᱮᱫᱟ᱾ ᱵᱟᱝ, ᱵᱟᱝ᱾ ᱱᱚᱣᱟ ᱦᱩᱰᱤᱧ ᱵᱚᱥᱛᱟ ᱨᱮ ᱩᱱ ᱢᱟᱨᱟᱝ ᱛᱟᱹᱨᱩᱵ ᱫᱚ ᱪᱤᱠᱟᱹᱛᱮᱢ ᱵᱷᱚᱨᱟᱣ ᱠᱮᱫᱮᱭᱟ? ᱤᱧ ᱫᱚ ᱥᱟᱹᱨᱤ ᱠᱟᱛᱷᱟ ᱜᱤᱧ ᱞᱟᱹᱭ ᱮᱫᱟ᱾ ᱤᱧ ᱦᱚᱸ ᱥᱟᱹᱨᱤ ᱠᱟᱛᱷᱟ ᱜᱤᱧ ᱞᱟᱹᱭ ᱮᱫᱟ᱾ ᱟᱨᱮ! ᱴᱷᱤᱠ ᱜᱮᱭᱟ, ᱢᱟᱥᱮ ᱛᱟᱦᱞᱮ ᱢᱤᱫ ᱪᱷᱚᱴ ᱩᱫᱩᱜ ᱟᱹᱧ ᱵᱤᱱ, ᱛᱟᱨᱯᱚᱨᱤᱧ ᱵᱤᱪᱟᱹᱨ ᱠᱟᱛᱟ ᱵᱤᱱᱟ᱾ ᱛᱟᱹᱨᱩᱵ ᱫᱚ ᱨᱟᱹᱜᱤ ᱜᱚᱫ ᱮᱱᱟᱭ ᱟᱨ ᱥᱟᱹᱵᱩᱫ ᱩᱫᱩᱜ ᱞᱟᱹᱜᱤᱫ ᱵᱚᱥᱛᱟ ᱨᱮ ᱵᱚᱞᱚ ᱜᱚᱫ ᱮᱱᱟ᱾ ᱠᱷᱟᱱ ᱜᱮ ᱛᱩᱭᱩᱣᱟᱜ ᱤᱥᱟᱹᱨᱟ ᱛᱮ ᱵᱮᱯᱟᱨᱤ ᱦᱚᱲ ᱞᱚᱜᱚᱱ ᱥᱟᱺᱦᱤᱡ ᱵᱚᱥᱛᱟ ᱨᱮᱭᱟᱜ ᱢᱚᱪᱟ ᱨᱟᱴ ᱯᱟᱴ ᱮ ᱛᱚᱞ ᱜᱚᱫ ᱠᱮᱫᱟ᱾ ᱨᱟᱴ ᱯᱟᱴ ᱫᱚ ᱪᱮᱫᱟᱜ ᱮᱢ ᱛᱚᱞ ᱫᱟ? ᱵᱚᱞᱚᱱ ᱢᱮ, ᱵᱚᱞᱚᱱ ᱢᱮ᱾ ᱟᱫᱚ ᱛᱩᱭᱩᱣᱟᱜ ᱠᱟᱛᱷᱟ ᱞᱮᱠᱟᱛᱮ ᱵᱮᱯᱟᱨᱤ ᱵᱚᱥᱛᱟ ᱨᱮ ᱛᱚᱞ ᱛᱟᱹᱨᱩᱵ ᱜᱟᱹᱰᱤ ᱨᱮᱭ ᱞᱟᱫᱮ ᱠᱮᱫᱮᱭᱟ᱾ ᱞᱟᱹᱭ ᱠᱮᱫᱟᱭ, ᱫᱮᱞᱟ ᱦᱳ ᱵᱷᱟᱹᱜᱽᱱᱟᱹ, ᱤᱧᱟᱜ ᱛᱟᱭᱱᱚᱢ ᱛᱟᱭᱱᱚᱢ ᱛᱮ ᱜᱟᱹᱰᱤ ᱫᱚ ᱞᱟᱜᱟ ᱟᱹᱜᱩᱭ ᱢᱮ᱾ ᱟᱪᱪᱷᱟ, ᱦᱮᱸ᱾ ᱮᱭ, ᱪᱚᱞ, ᱪᱚᱞ᱾ ᱪᱚᱞ, ᱪᱚᱞ᱾ ᱟᱨ ᱤᱧ ᱡᱟᱦᱟᱸ ᱴᱷᱮᱱ ᱛᱤᱸᱜᱩᱱᱤᱧ ᱢᱮᱛᱟᱢᱟ, ᱚᱸᱰᱮ ᱱᱟᱦᱟᱜ ᱜᱟᱹᱰᱤ ᱛᱤᱸᱜᱩᱭ ᱢᱮ᱾ ᱦᱳᱭ ᱢᱟᱢᱟ᱾ ᱚᱱᱛᱮ ᱵᱚᱥᱛᱟ ᱨᱮ ᱛᱚᱞ ᱮᱥᱮᱫ ᱛᱟᱹᱨᱩᱵ ᱨᱟᱹᱜᱤ ᱛᱮ ᱜᱩᱲᱜᱩᱲᱟᱹᱜ ᱠᱟᱱᱟᱭ᱾ ᱞᱟᱲᱟᱭ ᱵᱤᱱ, ᱞᱟᱲᱟᱭ ᱵᱤᱱ, ᱱᱚᱣᱟ ᱫᱚ ᱪᱮᱫ ᱞᱮᱠᱟᱱ ᱵᱤᱪᱟᱹᱨ ᱠᱟᱱᱟ? ᱞᱟᱲᱟᱭ ᱵᱤᱱ᱾ ᱛᱩᱭᱩ, ᱱᱚᱣᱟ ᱫᱚ ᱵᱮᱥ ᱵᱟᱝ ᱠᱟᱹᱢᱤᱭᱮᱫᱟ᱾ ᱧᱮᱞ ᱢᱮᱭᱟ ᱞᱟᱝ᱾ ᱛᱩᱭᱩ ᱛᱟᱭᱱᱚᱢ ᱛᱟᱭᱱᱚᱢ ᱛᱮ ᱵᱮᱯᱟᱨᱤ ᱦᱚᱲ ᱜᱟᱹᱰᱤᱭ ᱞᱟᱜᱟ ᱤᱫᱤᱭᱮᱫᱟ᱾ ᱥᱮᱱ ᱥᱮᱱ ᱛᱮ ᱛᱤᱭᱳᱜ ᱠᱮᱫᱟ ᱠᱤᱱ ᱢᱤᱫ ᱜᱟᱰᱟ ᱫᱟᱲᱟᱝ᱾ ᱚᱸᱰᱮ ᱫᱚ ᱫᱷᱤᱨᱤ ᱟᱨ ᱫᱷᱤᱨᱤ᱾ ᱛᱩᱭᱩᱭ ᱞᱟᱹᱭ ᱠᱮᱫᱟ, ᱵᱷᱟᱹᱜᱽᱱᱟᱹ, ᱢᱟ ᱟᱫᱚ ᱜᱟᱹᱰᱤ ᱛᱤᱸᱜᱩᱭ ᱢᱮ᱾ ᱛᱟᱹᱨᱩᱵ ᱛᱚᱞ ᱵᱚᱥᱛᱟ ᱢᱟ ᱟᱬᱜᱚᱭ ᱢᱮ᱾ ᱚᱱᱟ ᱫᱷᱤᱨᱤ ᱪᱟᱹᱴᱟᱹᱱᱤ ᱨᱮ ᱫᱚᱦᱚᱭ ᱢᱮ᱾ ᱦᱟᱯᱮ, ᱦᱟᱯᱮ᱾ ᱱᱤᱛᱚᱜ ᱫᱚ ᱚᱱᱟ ᱢᱟᱨᱟᱝ ᱫᱷᱤᱨᱤ ᱛᱮ ᱛᱟᱹᱨᱩᱵᱟᱜ ᱵᱚᱦᱚᱜ ᱠᱩᱴᱟᱹᱢ ᱢᱮ᱾ ᱵᱟᱝ ᱜᱩᱡᱩᱜ ᱫᱷᱟᱹᱵᱤᱡ ᱠᱩᱴᱟᱹᱢ ᱟᱠᱟᱭ ᱜᱮ ᱛᱟᱦᱮᱱ ᱢᱮ᱾ ᱵᱟᱝ, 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 ᱵᱮᱯᱟᱨᱤ, ᱟᱞᱚᱢ ᱜᱚᱡᱤᱧᱟ᱾ ᱤᱠᱟᱹ ᱠᱟᱹᱧ ᱢᱮ, ᱤᱠᱟᱹ ᱠᱟᱹᱧ ᱢᱮ᱾ ᱵᱮᱯᱟᱨᱤ ᱦᱚᱲ ᱛᱳᱭᱳᱣᱟᱜ ᱠᱟᱛᱷᱟ ᱞᱮᱠᱟᱛᱮ ᱛᱟᱹᱨᱩᱵ ᱮ ᱠᱩᱴᱟᱹᱢ ᱜᱚᱡ ᱠᱮᱫᱮᱭᱟ ᱟᱨ ᱛᱳᱭᱳ ᱫᱚ ᱞᱟᱸᱫᱟ ᱞᱟᱸᱫᱟ ᱛᱮ ᱵᱤᱨ ᱜᱟᱡᱟᱲ ᱥᱮᱫ ᱮ ᱵᱚᱞᱚᱭᱮᱱᱟ᱾ ᱵᱮᱤᱢᱟᱱ ᱦᱚᱲ ᱫᱚ ᱱᱚᱝᱠᱟ ᱜᱮ ᱥᱟᱥᱮᱛ ᱠᱚ ᱧᱟᱢᱟ᱾ ᱛᱳᱭᱳᱣᱟᱜ ᱵᱤᱪᱟᱹᱨ᱾ ᱱᱚᱣᱟ ᱥᱮᱫᱟᱭ ᱠᱟᱹᱦᱱᱤ ᱯᱮ ᱟᱸᱡᱚᱢ ᱠᱮᱫ ᱛᱟᱵᱚᱱᱟ᱾ ᱱᱚᱣᱟ ᱨᱮᱠᱚ ᱥᱮᱞᱮᱫ ᱟᱠᱟᱱᱟ ᱠᱟᱛᱷᱟ ᱟᱬᱛᱤ ᱟᱞᱞᱟᱫᱤ ᱢᱩᱨᱢᱩ, ᱯᱩᱠᱷᱨᱤ ᱫᱟᱜ ᱞᱤᱯᱤ ᱵᱟᱥᱠᱮ, ᱵᱟᱲᱮ ᱫᱟᱨᱮ ᱵᱤᱱᱚᱭ ᱢᱩᱨᱢᱩ, ᱟᱛᱳ ᱦᱚᱲ ᱪᱚᱱᱫᱨᱚ ᱢᱳᱦᱚᱱ ᱢᱟᱱᱰᱤ, ᱯᱨᱚᱫᱤᱯ ᱥᱚᱨᱮᱱ, ᱛᱳᱭᱳ ᱥᱤᱛᱟᱨᱟᱢ ᱵᱟᱥᱠᱮ, ᱛᱟᱹᱨᱩᱵ ᱯᱚᱨᱤᱢᱚᱞ ᱦᱮᱢᱵᱽᱨᱚᱢ, ᱵᱮᱯᱟᱨᱤ ᱥᱩᱛᱞᱟᱞ ᱥᱚᱨᱮᱱ, ᱥᱟᱰᱮ ᱡᱚᱲᱟᱣ ᱥᱤᱛᱟᱨᱟᱢ ᱵᱟᱥᱠᱮ, ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱚᱱᱤᱞ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱠᱟᱯᱩᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱟᱨ ᱮ ᱥᱮᱨᱮᱧᱟ ᱞᱟᱞᱢᱳᱦᱚᱱ ᱴᱩᱰᱩ᱾ ᱟᱨ ᱟᱸᱡᱚᱢᱚᱜᱼᱟ ᱰᱚᱠᱴᱚᱨ ᱛᱷᱤᱢᱳᱛᱷᱤᱭᱟᱥ ᱦᱮᱢᱵᱽᱨᱚᱢᱟᱜ ᱥᱟᱶᱦᱮᱫ ᱠᱟᱹᱢᱤᱦᱚᱨᱟ ᱵᱟᱵᱚᱫ ᱛᱷᱩᱛᱤ, ᱛᱷᱩᱛᱤᱭᱟᱭ ᱛᱚᱱᱚᱞ ᱢᱩᱨᱢᱩ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱫᱷᱚᱱᱚᱱᱡᱚᱭ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱢᱟᱞᱟ ᱦᱮᱢᱵᱽᱨᱚᱢ ᱟᱨ ᱥᱩᱢᱤᱛᱨᱟ ᱦᱟᱸᱥᱫᱟ᱾ ᱫᱷᱚᱱᱚᱱᱡᱚᱭ ᱦᱮᱢᱵᱨᱚᱢ ᱟᱨ ᱥᱟᱶᱛᱮᱱ ᱠᱚ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱢᱟᱞᱟ ᱦᱮᱢᱵᱨᱚᱢ ᱟᱨ ᱥᱩᱢᱤᱛᱨᱟ ᱦᱟᱸᱥᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾